ᱥᱟᱱᱟᱢ ᱠᱚ ᱡᱚᱦᱟᱨ ᱜᱮ ᱛᱚᱵᱮ, ᱟᱨ ᱥᱚᱢᱤᱨ ᱴᱩᱰᱩ ᱵᱞᱚᱜ ᱛᱮ ᱟᱯᱮ ᱠᱚ ᱥᱟᱹᱜᱩᱱ ᱫᱟᱨᱟᱢ᱾ ᱟᱫᱚ ᱱᱚᱜᱼᱚᱭ ᱯᱟᱹᱪᱷᱞᱟᱹ ᱥᱮᱫ ᱨᱮᱯᱮ ᱧᱮᱞᱮᱫᱼᱟ, ᱡᱟᱦᱟᱱᱟᱜ ᱯᱮ ᱴᱷᱤᱠᱟᱹ ᱧᱟᱢᱮᱫ ᱜᱮᱭᱟ ᱛᱟᱵᱚ ᱪᱮᱫ ᱠᱷᱟᱹᱛᱤᱨ ᱞᱮ ᱦᱮᱡ ᱟᱠᱟᱱᱟ᱾ ᱟᱫᱚ ᱱᱟᱥᱮ ᱞᱮ ᱛᱟᱭᱚᱢ ᱧᱚᱜ ᱟᱠᱟᱱᱟ, ᱛᱟᱭᱚᱢ ᱫᱚ ᱠᱟᱹᱴᱤᱡ ᱱᱩᱭ ᱢᱚᱴᱟ ᱦᱚᱲ ᱤᱫᱤ ᱠᱟᱛᱮ ᱞᱮ ᱛᱟᱭᱚᱢ ᱮᱱᱟ᱾ ᱩᱱᱤ ᱪᱟᱞᱟᱣᱟᱭ ᱨᱟᱭᱨᱚᱝᱯᱩᱨ ᱥᱮᱫ ᱮ ᱢᱮᱱᱮᱫᱼᱟ, ᱛᱟᱺᱜᱤᱧ ᱯᱮ ᱵᱟᱲᱮ᱾ ᱜᱟᱲ ᱵᱟᱡᱟᱨ᱾ ᱜᱟᱲ ᱵᱟᱡᱟᱨ᱾ ᱟᱫᱚ ᱛᱟᱺᱜᱤ ᱞᱮᱫᱮᱭᱟᱞᱮ᱾ ᱟᱫᱚ ᱱᱚᱜᱼᱚᱭ ᱦᱚᱲ ᱠᱚᱫᱚ ᱠᱚ ᱜᱚᱜᱚᱡ ᱠᱟᱱᱟ, ᱜᱚᱜᱚᱡ ᱠᱚᱫᱚ ᱠᱚ ᱜᱚᱜᱚᱡ ᱠᱟᱱᱟ, ᱥᱟᱥᱟᱵ ᱠᱚᱫᱚ ᱠᱚ ᱥᱟᱥᱟᱵ ᱠᱟᱱᱟ, ᱟᱨ ᱟᱞᱮ ᱫᱚ ᱱᱤᱛ ᱦᱟᱹᱨᱤᱡ ᱧᱮᱧᱮᱞ ᱠᱚᱫᱚ ᱧᱮᱧᱮᱞ ᱨᱮᱜᱮ ᱢᱮᱱᱟᱜ ᱞᱮ᱾ ᱛᱚ ᱵᱚᱭᱦᱟ ᱠᱚ, ᱱᱚᱜᱼᱚᱭ ᱛᱚᱨᱟ ᱱᱚᱣᱟ ᱫᱚ ᱟᱞᱮ ᱟᱹᱛᱩ ᱛᱟᱞᱟ ᱜᱟᱹᱰᱭᱟᱹ ᱠᱟᱱᱟ᱾ ᱟᱫᱚ ᱛᱮᱦᱮᱧ ᱦᱟᱸᱜ ᱦᱟᱹᱠᱩ ᱵᱚ ᱜᱚᱡᱮᱫ ᱠᱚᱣᱟ᱾ ᱛᱮᱦᱮᱧ ᱫᱚ ᱦᱩᱭᱩᱜ ᱠᱟᱱᱟ 27 ᱛᱟᱹᱨᱤᱠᱷ, 27 ᱢᱟᱨᱪ᱾ ᱟᱫᱚ ᱟᱹᱰᱤ ᱩᱥᱟᱹᱨᱟ ᱠᱚ ᱪᱷᱩᱴᱟᱹᱣ ᱟᱠᱟᱱᱟ, ᱟᱞᱮ ᱱᱟᱥᱮ ᱞᱮ ᱛᱟᱭᱚᱢ ᱧᱚᱜ ᱟᱠᱟᱱᱟ᱾ ᱟᱫᱚ ᱱᱚᱛᱮ ᱞᱮ ᱥᱟᱯᱲᱟᱣ, ᱪᱮᱫ ᱞᱮᱠᱟ ᱥᱟᱯᱲᱟᱣ ᱦᱩᱭᱱᱟ ᱵᱚ? ᱦᱚᱸ, ᱦᱩᱭᱱᱟ ᱵᱚᱱ᱾ ᱛᱚᱵᱮ ᱟᱵᱚᱣᱟᱜ ᱴᱷᱮᱠᱟ made in China. Made in China ᱠᱷᱚᱱ ᱵᱚ ᱟᱹᱜᱩ ᱟᱠᱟᱫᱼᱟ᱾ ᱨᱟᱲᱟᱭᱮᱫ ᱱᱟᱦᱟᱜ ᱧᱮᱞ ᱢᱟ᱾ ᱟᱹᱰᱤ ᱡᱷᱟᱠᱟᱥᱟᱜ ᱠᱟᱱᱟ ᱛᱟᱵᱚᱱ ᱦᱟᱸᱜ, ᱦᱟᱹᱠᱩ ᱠᱚᱫᱚ ᱧᱮᱞ ᱛᱮᱜᱮ ᱠᱚ ᱵᱚᱨᱚᱜᱼᱟ᱾ 12 ᱯᱷᱩᱴ᱾ ᱦᱮᱸ᱾ ᱪᱚᱯᱯᱚᱞ ᱠᱚᱫᱚ ᱵᱷᱟᱹᱜᱤᱭᱟ ᱱᱚᱛᱮ ᱨᱮ᱾ ᱪᱚᱯᱯᱚᱞ ᱠᱚ ᱦᱚᱨᱚᱜ ᱠᱟᱛᱮ ᱵᱚᱱ ᱜᱚᱡ ᱠᱚᱣᱟ᱾ ᱵᱮᱜᱽ ᱫᱚ ᱥᱟᱵ ᱛᱚᱨᱟᱭ ᱯᱮ ᱛᱟᱵᱚᱱ, ᱰᱩᱨ ᱨᱮ ᱡᱷᱮᱸᱴ ᱢᱟ᱾ ᱱᱚᱣᱟ ᱡᱟᱞᱟᱢ ᱟᱹᱜᱩ ᱜᱮ ᱱᱟᱦᱟᱜ ᱛᱟᱵᱚᱭ ᱪᱟᱞᱟᱣᱟ᱾ ᱦᱚᱸ, ᱩᱱᱤ ᱠᱚᱲᱟ ᱫᱚ᱾ ᱚᱱᱟ ᱛᱮᱞᱮ ᱵᱤᱞᱚᱢ ᱧᱚᱜ ᱟᱠᱟᱱᱟ᱾ ᱦᱳᱭ᱾ ᱢᱟ ᱛᱚᱵᱮ ᱜᱚᱲᱚᱢ ᱤᱧ ᱜᱚᱜᱮᱜᱼᱟ᱾ ᱪᱚᱞᱚ ᱫᱮᱞᱟ ᱵᱚᱱ᱾ ᱴᱷᱤᱠ ᱜᱮᱭᱟ, ᱦᱟᱯᱮ ᱵᱚ ᱜᱚᱡ ᱵᱟᱲᱟ ᱞᱮᱠᱚ ᱜᱮ᱾ ᱟᱫᱚ ᱱᱟᱦᱟᱜ ᱜᱚᱡ ᱠᱟᱛᱮ ᱛᱤᱱᱟᱹᱜ ᱵᱚ ᱜᱚᱡ ᱠᱮᱫ ᱠᱚᱣᱟ ᱱᱟᱦᱟᱜ ᱵᱚ ᱞᱟᱹᱭ ᱟᱯᱮᱭᱟ᱾ ᱱᱩᱭ ᱫᱟᱫᱟ ᱦᱚᱲ ᱫᱚ ᱛᱟᱵᱚᱱᱮ ᱜᱚᱡ ᱵᱟᱲᱟ ᱠᱮᱫ ᱠᱚᱣᱟ, ᱮᱠᱞᱟ ᱛᱮᱜᱮ ᱪᱷᱩᱴᱟᱹᱣ ᱞᱮᱱ ᱛᱟᱦᱮᱱᱟ᱾ ᱮᱱᱟᱝ ᱠᱷᱚᱱ ᱯᱟᱞᱮᱱ ᱟᱢ ᱫᱚᱢ ᱪᱷᱩᱴᱟᱹᱣ ᱜᱚᱫ ᱮᱱᱟ᱾ ᱦᱳᱭ᱾ ᱟᱞᱮ ᱠᱚᱞᱮ ᱛᱟᱭᱚᱢ ᱟᱠᱟᱱᱟ᱾ ᱦᱩᱭᱱᱟ᱾ ᱱᱚᱜᱼᱚᱭ ᱫᱚ ᱜᱟᱱ ᱟᱠᱟᱱᱟ, ᱱᱩᱠᱩ ᱧᱮᱞ ᱠᱚᱯᱮ ᱵᱚᱭᱦᱟ, ᱱᱩᱠᱩ ᱛᱚᱨᱟ ᱜᱟᱱ ᱟᱠᱟᱱᱟ ᱵᱤᱱ ᱟᱹᱵᱤᱱ ᱵᱟᱠᱷᱨᱟ ᱫᱚ᱾ ᱦᱚᱸ, ᱦᱩᱭᱩᱜ ᱠᱟᱱᱟ᱾ ᱦᱮᱸ᱾ ᱛᱚ ᱵᱷᱟᱜᱟᱣ ᱮᱫᱟ, ᱪᱷᱩᱴᱟᱹᱣ ᱟᱠᱟᱱ ᱜᱮᱭᱟ ᱠᱚ ᱛᱟᱨᱟ᱾ ᱦᱚᱸ, ᱪᱷᱩᱴᱟᱹᱣ ᱠᱚᱫᱚ ᱠᱚ ᱪᱷᱩᱴᱟᱹᱣ ᱟᱠᱟᱱ ᱜᱮᱭᱟ᱾ ᱛᱟᱞᱟ ᱜᱟᱹᱰᱭᱟᱹ ᱨᱮ ᱦᱟᱹᱠᱩ ᱜᱚᱡ ᱱᱟᱦᱟᱜ ᱠᱚ ᱟᱨᱦᱚᱸ ᱦᱤᱡᱩᱜ ᱠᱚᱫᱚ, ᱱᱩᱠᱩ ᱠᱚᱠᱚ ᱦᱤᱡᱩᱜ ᱠᱟᱱ ᱜᱮᱭᱟ ᱱᱩᱠᱩ᱾ ᱱᱩᱠᱤᱱ ᱛᱚᱨᱟ ᱟᱨᱦᱚᱸ ᱫᱟᱫᱟ ᱦᱚᱲ ᱛᱟᱹᱠᱤᱱ ᱜᱮᱠᱤᱱ ᱜᱚᱡ ᱵᱟᱲᱟ ᱜᱚᱫ ᱠᱮᱫ ᱠᱚᱣᱟ᱾ ᱛᱟᱭᱚᱢ ᱮᱱᱟ ᱪᱮᱢ ᱟᱢ ᱫᱚ? ᱛᱟᱭᱚᱢ ᱛᱟᱭᱚᱢ ᱛᱮᱜᱮ᱾ ᱫᱟᱜ ᱟᱹᱣᱨᱤ ᱵᱚᱰᱮᱜᱼᱟ ᱪᱮ ᱵᱚᱰᱮ? ᱟᱹᱣᱨᱤ ᱵᱚᱰᱮᱜᱼᱟ ᱢᱟ ᱱᱟᱦᱟᱜ, ᱛᱟᱠ ᱢᱮᱱᱟᱜ ᱜᱮᱭᱟ᱾ ᱵᱟᱝ, ᱧᱟᱢᱚᱜ ᱠᱟᱱᱟ ᱪᱮ ᱠᱚ? ᱧᱟᱢᱚᱜ ᱠᱟᱱᱟ ᱠᱚ᱾ ᱛᱤᱱᱟᱹᱜ ᱮᱢ ᱥᱟᱵ ᱠᱮᱫ? ᱱᱩᱭ ᱛᱟᱵᱚ ᱟᱨ ᱢᱤᱫ ᱦᱚᱲ ᱜᱚᱡ ᱵᱷᱟᱜᱟᱣ ᱜᱚᱫ ᱮᱱᱟᱭ᱾ ᱟᱢ ᱫᱚ ᱛᱤᱱᱟᱹᱜ ᱮᱢ ᱥᱟᱵ ᱟᱠᱟᱫ ᱠᱚᱣᱟ ᱢᱟᱥᱮ? ᱟᱹᱰᱤ ᱰᱷᱮᱨ ᱟᱠᱚ᱾ ᱟᱢᱟᱜ ᱡᱟᱞᱟᱢ ᱜᱮ ᱧᱮᱞᱚᱜ ᱠᱟᱱᱟ᱾ ᱵᱟᱝ, ᱧᱮᱞ ᱠᱚᱢ᱾ ᱡᱟᱞᱟᱢ ᱪᱚ᱾ ᱧᱮᱞ ᱠᱚᱢ, ᱵᱟᱠᱷᱟᱱ ᱱᱩᱠᱩ ᱧᱮᱞ ᱛᱚᱨᱟ᱾ ᱠᱚᱢ᱾ ᱱᱩᱠᱩ ᱠᱚᱰᱨᱟ ᱟᱠᱟᱫ, ᱱᱩᱠᱩ ᱟᱫᱷᱟ ᱠᱤᱞᱳ ᱜᱟᱱ ᱫᱚ ᱥᱟᱵ ᱟᱠᱟᱫ ᱠᱚᱣᱟ᱾ ᱦᱳᱭ᱾ ᱠᱚᱪᱟ ᱠᱚᱪᱤ ᱟᱹᱰᱤ ᱜᱟᱱ ᱠᱚ ᱯᱮᱨᱮᱡ ᱟᱠᱟᱱᱟ ᱠᱚ᱾ ᱦᱮᱸ, ᱦᱮᱸ᱾ ᱜᱟᱱ ᱟᱠᱟᱫ ᱟᱢ ᱫᱚ ᱛᱟᱵᱚ᱾ ᱟᱫᱚ ᱤᱱᱟᱹᱜ ᱜᱮᱢ ᱜᱚᱡ ᱠᱚᱣᱟ? ᱵᱩᱨᱩ ᱦᱚᱲ ᱥᱮᱫ ᱨᱮ᱾ ᱟᱨ ᱦᱚᱲ ᱠᱚᱫᱚ ᱵᱟᱝ ᱵᱩᱨᱩ ᱠᱚᱫᱚ ᱠᱚ ᱰᱷᱮᱨ ᱠᱚ ᱥᱟᱵ ᱟᱠᱟᱫ ᱠᱚᱣᱟ ᱪᱚ᱾ ᱦᱳᱭ, ᱦᱟᱱᱛᱮᱢ ᱵᱟᱡᱟᱣ ᱠᱚᱣᱟ ᱫᱮ᱾ ᱴᱷᱤᱠ ᱜᱮᱭᱟ, ᱦᱟᱯᱮ ᱟᱞᱮ ᱞᱮ ᱪᱷᱩᱴᱟᱹᱣ ᱠᱟᱱᱟ ᱱᱤᱛᱚᱝ, ᱟᱞᱮ ᱪᱮᱫ ᱞᱮ ᱪᱤᱠᱟᱹᱭᱟ, ᱛᱤᱱᱟᱹᱜ ᱞᱮ ᱜᱚᱡᱮᱫ ᱠᱚᱣᱟ᱾